ᱡᱚᱦᱟᱨ ᱜᱮ ᱥᱟᱸᱜᱟᱲ ᱥᱟᱦᱮᱫᱤ, ᱟᱯᱮ ᱠᱚᱣᱟᱜ ᱥᱟᱹᱜᱩᱱ ᱫᱟᱨᱟᱢ᱾ ᱤᱧ ᱜᱮ ᱵᱤᱞᱟᱥᱤᱱᱤ ᱴᱩᱰᱩ᱾ ᱛᱮᱦᱮᱧ ᱱᱟᱣᱟ ᱥᱟᱛᱟᱢ ᱟᱹᱜᱩ ᱠᱟᱛᱮᱧ ᱦᱮᱡ ᱟᱠᱟᱱᱟ᱾ ᱚᱱᱟ ᱥᱟᱛᱟᱢ ᱫᱚ ᱦᱩᱭᱩᱜ ᱠᱟᱱᱟ ᱠᱟᱲᱚ ᱠᱩᱭᱞᱤ ᱛᱤᱠᱤᱱᱟᱜ ᱠᱟᱛᱷᱟ᱾ ᱟᱹᱰᱤ ᱥᱮᱫᱟᱭ ᱨᱮ ᱠᱟᱲᱚ ᱟᱨ ᱠᱩᱭᱞᱤ ᱵᱟᱨᱭᱟ ᱴᱩᱣᱟᱹᱨ ᱜᱤᱫᱽᱨᱟᱹ ᱠᱤᱱ ᱛᱟᱦᱮᱸ ᱠᱟᱱᱟ᱾ ᱩᱱᱠᱤᱱ ᱴᱩᱣᱟᱹᱨ ᱜᱤᱫᱽᱨᱟᱹ ᱫᱚ ᱢᱟᱢᱚ ᱚᱲᱟᱜ ᱨᱮᱜᱮ ᱟᱥᱨᱟ ᱠᱤᱱ ᱦᱟᱛᱟᱣ ᱠᱮᱜᱼᱟ᱾ ᱟᱹᱠᱤᱱᱟᱜ ᱥᱟᱹᱜᱟᱹᱭ ᱛᱟᱞᱟᱨᱮ ᱠᱚᱲᱟ ᱜᱤᱫᱽᱨᱟᱹ ᱫᱚᱭ ᱢᱟᱨᱟᱝᱟ᱾ ᱩᱱᱤ ᱜᱤᱫᱽᱨᱟᱹ ᱴᱷᱮᱱ ᱫᱚ ᱦᱩᱰᱤᱧ ᱠᱷᱚᱱ ᱜᱮ ᱟᱹᱰᱤ ᱱᱟᱯᱟᱭ ᱵᱮᱵᱚᱦᱟᱨ ᱟᱨ ᱡᱟᱦᱟᱱᱟᱜ ᱠᱟᱹᱢᱤ ᱜᱮ ᱟᱹᱰᱤ ᱡᱷᱩᱠᱟᱭᱟ᱾ ᱠᱩᱲᱤ ᱜᱤᱫᱽᱨᱟᱹ ᱠᱩᱭᱞᱤ ᱦᱚᱸ ᱧᱮᱞ ᱡᱚᱝ ᱛᱮ ᱟᱹᱰᱤ ᱪᱮᱦᱨᱟ ᱟᱨ ᱵᱩᱫᱽᱫᱷᱤ ᱜᱮᱭᱟᱱ ᱨᱮᱦᱚᱸ ᱟᱹᱰᱤ ᱯᱟᱠᱚᱲᱮ ᱛᱟᱦᱮᱸ ᱠᱟᱱᱟ᱾ ᱩᱱᱠᱤᱱ ᱠᱟᱲᱚ ᱟᱨ ᱠᱩᱭᱞᱤ ᱫᱚ ᱢᱟᱢᱚ ᱚᱲᱟᱜ ᱨᱮᱜᱮ ᱮᱸᱜᱟᱛ ᱟᱯᱟᱛ ᱠᱷᱚᱱ ᱠᱤᱱ ᱴᱩᱣᱟᱹᱨ ᱮᱱ ᱠᱷᱟᱱ, ᱟᱹᱛᱩ ᱦᱚᱲ ᱠᱚ ᱜᱟᱞᱚᱪ ᱜᱚᱴᱟ ᱠᱟᱛᱮ ᱛᱟᱭᱱᱚᱢ ᱫᱚ ᱢᱟᱢᱚ ᱢᱟᱢᱤᱛ ᱜᱮ ᱩᱱᱠᱤᱱ ᱦᱟᱨᱟ ᱵᱩᱨᱩ ᱨᱮᱱᱟᱜ ᱫᱟᱭᱤᱠ ᱠᱤᱱ ᱦᱟᱛᱟᱣ ᱠᱮᱜᱼᱟ᱾ ᱠᱟᱲᱚ ᱠᱩᱭᱞᱤ ᱨᱤᱱ ᱢᱟᱢᱚ ᱫᱚ ᱩᱱᱠᱤᱱ ᱜᱤᱫᱽᱨᱟᱹ ᱟᱹᱰᱤ ᱮ ᱫᱩᱞᱟᱹᱲ ᱟᱹᱠᱤᱱᱟ ᱟᱨ ᱟᱹᱰᱤ ᱮ ᱠᱩᱥᱤᱭᱟᱠᱤᱱᱟ᱾ ᱢᱮᱱᱠᱷᱟᱱ ᱢᱟᱢᱤᱛ ᱛᱮᱫ ᱫᱚ ᱩᱱᱠᱤᱱ ᱜᱤᱫᱽᱨᱟᱹ ᱱᱟᱥᱮ ᱦᱚᱸ ᱵᱟᱭ ᱠᱩᱥᱤᱭᱟᱠᱤᱱᱟ ᱟᱨ ᱟᱹᱠᱤᱱᱟᱜ ᱠᱟᱹᱢᱤ ᱦᱚᱸ ᱵᱟᱭ ᱠᱩᱥᱤᱭᱟᱜᱼᱟ᱾ ᱢᱟᱢᱚ ᱛᱮᱫ ᱡᱚᱠᱷᱚᱱ ᱚᱲᱟᱜ ᱨᱮ ᱵᱟᱭ ᱛᱟᱦᱮᱱᱟ, ᱟᱡ ᱢᱟᱢᱤ ᱫᱚ ᱩᱱᱠᱤᱱ ᱜᱤᱫᱽᱨᱟᱹ ᱡᱚᱢ ᱞᱟᱹᱜᱤᱫ ᱫᱟᱠᱟ ᱦᱚᱸ ᱵᱟᱭ ᱮᱢᱟ ᱟᱹᱠᱤᱱᱟ᱾ ᱚᱱᱠᱟᱛᱮ ᱟᱫᱚ ᱩᱱᱠᱤᱱ ᱜᱤᱫᱽᱨᱟᱹ ᱫᱚ ᱫᱤᱱᱟᱹᱢ ᱜᱮ ᱟᱹᱲᱤᱥ ᱠᱟᱹᱦᱤᱥ ᱠᱟᱛᱮ ᱮᱠᱞᱟ ᱨᱮ ᱟᱹᱰᱤ ᱡᱳᱨ ᱠᱤᱱ ᱨᱟᱜ ᱡᱚᱝᱟ᱾ ᱢᱤᱫ ᱫᱤᱱ ᱢᱟᱢᱚ ᱛᱮᱫ ᱜᱚᱢᱦᱟ ᱯᱚᱨᱚᱵᱽ ᱦᱤᱞᱳᱜ ᱮᱴᱟᱜ ᱟᱹᱛᱩ ᱥᱮᱫ ᱮ ᱪᱟᱞᱟᱣ ᱞᱮᱱᱟ᱾ ᱚᱱᱟ ᱚᱠᱛᱚ ᱯᱚᱨᱚᱵᱽ ᱞᱮᱠᱟᱱ ᱫᱤᱱ ᱨᱮ ᱢᱟᱢᱤ ᱛᱮᱫ ᱫᱚ ᱟᱹᱰᱤ ᱮᱜᱮᱨ ᱟᱨ ᱫᱟᱞ ᱵᱟᱲᱟ ᱠᱟᱫ ᱠᱤᱱᱟᱭ᱾ ᱚᱱᱟ ᱛᱟᱭᱱᱚᱢ ᱟᱹᱛᱩ ᱥᱩᱨ ᱨᱮᱱᱟᱜ ᱢᱤᱫ ᱦᱩᱲᱩ ᱵᱟᱹᱫᱽ ᱨᱮ ᱦᱮᱲᱦᱮᱫ ᱠᱟᱹᱢᱤ ᱛᱮ ᱵᱷᱮᱡᱟ ᱠᱮᱫ ᱠᱤᱱᱟᱭ᱾ ᱩᱱᱠᱤᱱ ᱴᱩᱣᱟᱹᱨ ᱜᱤᱫᱽᱨᱟᱹ ᱠᱟᱲᱚ ᱟᱨ ᱠᱩᱭᱞᱤ ᱫᱚ ᱟᱹᱲᱤᱥ ᱟᱨ ᱠᱟᱹᱦᱤᱥ ᱢᱚᱱᱮ ᱥᱟᱶᱛᱮ ᱨᱟᱜ ᱢᱮᱫ ᱦᱟᱣ ᱟᱛᱮᱫ ᱯᱚᱨᱚᱵᱽ ᱞᱮᱠᱟᱱ ᱫᱤᱱ ᱨᱮ ᱦᱮᱲᱦᱮᱫ ᱠᱟᱹᱢᱤ ᱫᱚᱠᱤᱱ ᱥᱮᱱ ᱮᱱᱟ᱾ ᱠᱟᱲᱚ ᱟᱨ ᱠᱩᱭᱞᱤ ᱵᱟᱹᱫᱽ ᱨᱮ ᱦᱮᱲᱦᱮᱫ ᱵᱮᱲᱟ ᱟᱹᱠᱤᱱᱟᱜ ᱦᱚᱲᱢᱚ ᱨᱮ ᱮᱴᱟᱜ ᱞᱮᱠᱟᱱᱟᱜ ᱨᱩᱢᱩᱭ ᱟᱨ ᱛᱤ ᱡᱟᱸᱜᱟ ᱠᱚᱨᱮᱫ ᱦᱚᱸ ᱢᱤᱫ ᱱᱟᱣᱟ ᱩᱱᱩᱨᱩᱢ ᱦᱮᱡ ᱟᱫ ᱠᱤᱱᱟ᱾ ᱢᱤᱫ ᱜᱷᱟᱹᱲᱤᱡ ᱛᱟᱭᱚᱢ ᱠᱷᱟᱱ ᱜᱮ ᱛᱤ ᱡᱟᱸᱜᱟ ᱦᱚᱲᱢᱚ ᱵᱤᱧ ᱨᱩᱯ ᱨᱮ ᱯᱷᱮᱨᱟᱣ ᱦᱮᱡ ᱤᱫᱤᱜ ᱠᱟᱱ ᱛᱟᱹᱠᱤᱱᱟ, ᱚᱱᱠᱟ ᱠᱤᱱ ᱵᱩᱡᱷᱟᱹᱣ ᱠᱮᱜᱼᱟ᱾ ᱠᱷᱟᱱ ᱜᱮ ᱦᱮᱲᱦᱮᱫ ᱜᱟᱹᱪᱷᱭᱟᱹᱣ ᱠᱟᱹᱢᱤ ᱫᱚᱠᱤᱱ ᱵᱟᱹᱜᱤ ᱠᱮᱜᱼᱟ᱾ ᱪᱤᱠᱟᱹᱛᱮ ᱜᱚᱴᱟ ᱦᱚᱲᱢᱚ ᱜᱮ ᱵᱤᱧ ᱨᱩᱯ ᱛᱮ ᱵᱮᱱᱟᱣ ᱮᱱ ᱛᱟᱹᱠᱤᱱᱟ᱾ ᱟᱹᱠᱤᱱᱟᱜ ᱦᱚᱲᱢᱚ ᱫᱚ ᱢᱟᱨᱟᱝ ᱵᱚᱰᱟ ᱵᱤᱧ ᱨᱮ ᱵᱚᱫᱚᱞ ᱮᱱᱟ᱾ ᱵᱚᱦᱚᱜ ᱜᱮ ᱛᱟᱹᱠᱤᱱ ᱵᱟᱝ ᱯᱷᱮᱨᱟᱣ ᱞᱮᱱᱟ, ᱢᱟᱹᱱᱢᱤ ᱵᱚᱦᱚᱜ ᱜᱮ ᱛᱟᱦᱮᱸᱭᱮᱱᱟ᱾ ᱩᱱ ᱡᱚᱠᱷᱚᱡ ᱠᱟᱲᱚ ᱠᱩᱭᱞᱤ ᱫᱚ ᱜᱚᱴᱟ ᱵᱟᱹᱫᱽ ᱠᱤᱱ ᱞᱮᱧ ᱵᱟᱲᱟᱜ ᱠᱟᱱ ᱛᱟᱦᱮᱸᱫ᱾ ᱟᱹᱛᱩ ᱨᱤᱱ ᱦᱚᱲ ᱠᱚᱦᱚᱸ ᱠᱟᱲᱚ ᱠᱩᱭᱞᱤ ᱠᱤᱱ ᱵᱤᱧ ᱟᱠᱟᱱ ᱠᱟᱛᱷᱟ ᱠᱚ ᱟᱸᱡᱚᱢ ᱠᱟᱛᱮ ᱡᱮᱛᱮ ᱦᱚᱲ ᱠᱚ ᱥᱮᱱ ᱡᱟᱣᱨᱟᱭᱮᱱᱟ᱾ ᱟᱹᱠᱤᱱᱤᱡ ᱢᱟᱢᱤ ᱦᱚᱸ ᱵᱟᱹᱫᱽ ᱛᱮ ᱦᱚᱲ ᱠᱚ ᱥᱟᱶ ᱮ ᱥᱮᱱ ᱥᱮᱴᱮᱨ ᱮᱱᱟ᱾ ᱩᱱᱠᱤᱱ ᱧᱮᱞ ᱠᱟᱛᱮ ᱟᱹᱛᱩ ᱦᱚᱲ ᱠᱚ ᱟᱹᱰᱤ ᱠᱚ ᱠᱟᱹᱦᱤᱥ ᱮᱱᱟ᱾ ᱟᱫᱚ ᱠᱟᱲᱚ ᱠᱩᱭᱞᱤ ᱫᱚ ᱟᱹᱠᱤᱱᱤᱡ ᱢᱟᱢᱤ ᱠᱤᱱ ᱞᱟᱹᱭ ᱟᱫᱮᱭᱟ, "ᱢᱟᱢᱤ ᱜᱚ, ᱥᱮᱫᱟᱭᱟᱜ ᱵᱟᱨᱭᱟ ᱨᱩᱯᱟᱹ ᱢᱟᱞᱟ ᱛᱟᱦᱮᱸ ᱠᱟᱱᱟ, ᱚᱱᱟ ᱫᱚ ᱛᱩᱫ ᱠᱟᱛᱮ ᱚᱲᱟᱜ ᱵᱷᱤᱛᱨᱤ ᱨᱮᱱᱟᱜ ᱜᱟᱲ ᱥᱟᱸᱫᱮ ᱴᱩᱠᱩᱡ ᱨᱮᱞᱤᱧ ᱫᱚᱦᱚ ᱟᱠᱟᱫᱼᱟ᱾ ᱚᱱᱟ ᱜᱮ ᱟᱹᱜᱩᱣᱟᱞᱤᱧ ᱵᱤᱱ, ᱚᱱᱟ ᱨᱩᱯᱟᱹ ᱢᱟᱞᱟ ᱦᱚᱴᱚᱜ ᱨᱮ ᱦᱚᱨᱚᱜ ᱠᱟᱛᱮ ᱱᱚᱣᱟ ᱵᱟᱹᱫᱽ ᱠᱷᱚᱱ ᱫᱚ ᱚᱰᱚᱠ ᱠᱟᱛᱮ ᱫᱚᱨᱭᱟ ᱥᱮᱫ ᱞᱤᱧ ᱥᱮᱱᱚᱜᱼᱟ᱾" ᱢᱟᱢᱚᱛ ᱛᱮᱫ ᱦᱚᱸ ᱚᱲᱟᱜ ᱛᱮ ᱥᱮᱱ ᱨᱩᱣᱟᱹᱲ ᱮᱱᱟᱭ᱾ ᱤᱱᱟᱹ ᱛᱟᱭᱱᱚᱢ ᱢᱟᱢᱚᱛ ᱛᱮᱫ ᱦᱚᱸ ᱩᱱᱠᱤᱱ ᱵᱤᱧ ᱟᱠᱟᱱ ᱠᱷᱚᱵᱚᱨᱮ ᱟᱸᱡᱚᱢ ᱠᱮᱜᱼᱟ᱾ ᱚᱱᱟ ᱵᱟᱲᱜᱮ ᱞᱟᱛᱟᱨ ᱵᱟᱹᱫᱽ ᱛᱮ ᱥᱮᱱ ᱮᱱᱟᱭ᱾ ᱵᱟᱹᱫᱽ ᱨᱮ ᱟᱹᱰᱤ ᱜᱟᱱ ᱦᱚᱲ ᱠᱚ ᱡᱟᱣᱨᱟ ᱟᱠᱟᱱ ᱠᱷᱟᱹᱛᱤᱨ ᱥᱟᱺᱜᱤᱧ ᱠᱷᱚᱱ ᱫᱚ ᱪᱮᱫ ᱦᱚᱸ ᱵᱟᱭ ᱵᱟᱰᱟᱭ ᱫᱟᱲᱮᱭᱟᱜ ᱠᱟᱱ ᱛᱟᱦᱮᱸᱫ᱾ ᱢᱟᱢᱚᱛ ᱛᱮᱫ ᱡᱚ ᱵᱟᱹᱫᱽ ᱥᱮᱫ ᱮ ᱥᱮᱴᱮᱨ ᱮᱱᱟ᱾ ᱧᱮᱞ ᱠᱮᱫ ᱠᱤᱱᱟᱭ ᱟᱹᱠᱤᱱ ᱨᱤᱱ ᱵᱷᱟᱹᱜᱽᱱᱟᱹ ᱟᱨ ᱵᱷᱟᱹᱜᱽᱱᱤ ᱠᱤᱱ ᱵᱤᱧ ᱟᱠᱟᱱᱟ᱾ ᱵᱚᱦᱚᱜ ᱫᱚ ᱛᱟᱹᱠᱤᱱ ᱦᱚᱲ ᱵᱚᱦᱚᱜ ᱜᱮ ᱢᱮᱱᱟᱜᱼᱟ, ᱦᱚᱲᱢᱚ ᱫᱚ ᱜᱚᱴᱟ ᱵᱚᱰᱟ ᱵᱤᱧ ᱵᱮᱱᱟᱣ ᱟᱠᱟᱱ ᱛᱟᱹᱠᱤᱱᱟ᱾ ᱩᱱᱠᱤᱱᱟᱜ ᱵᱤᱧ ᱦᱚᱲᱢᱚ ᱧᱮᱞ ᱠᱟᱛᱮ ᱢᱟᱢᱚᱛ ᱛᱮᱫ ᱫᱚ ᱟᱹᱰᱤ ᱮ ᱵᱷᱟᱹᱵᱤᱭᱮᱱᱟ ᱟᱨ ᱠᱩᱞᱤ ᱠᱮᱫ ᱠᱤᱱᱟᱭ ᱡᱮ, "ᱪᱮᱫᱟᱜ ᱟᱹᱵᱤᱱ ᱫᱚ ᱛᱮᱦᱮᱧ ᱫᱚ ᱱᱚᱰᱮ ᱵᱟᱹᱫᱽ ᱨᱮᱫᱚ ᱠᱟᱹᱢᱤ ᱵᱤᱱ ᱦᱮᱡ ᱟᱠᱟᱱᱟ?" ᱟᱫᱚ ᱠᱟᱲᱚ ᱠᱩᱭᱞᱤ ᱨᱟᱜ ᱟᱛᱮᱫ ᱢᱟᱢᱚ ᱛᱮᱫ ᱠᱤᱱ ᱞᱟᱹᱭ ᱟᱫᱮᱭᱟ᱾ ᱟᱹᱛᱩ ᱦᱚᱲ ᱠᱚᱦᱚᱸ ᱥᱟᱱᱟᱢ ᱠᱟᱛᱷᱟ ᱠᱚ ᱟᱸᱡᱚᱢ ᱠᱮᱜᱼᱟ ᱡᱮ ᱢᱟᱢᱤ ᱛᱮᱫ ᱜᱮ ᱛᱟᱹᱠᱤᱱ ᱛᱮᱦᱮᱧ ᱯᱟᱨᱟᱵᱽ ᱞᱮᱠᱟᱱ ᱫᱤᱱ ᱨᱮ ᱮᱜᱮᱨ ᱟᱨ ᱫᱟᱞ ᱛᱚᱞ ᱠᱟᱛᱮ ᱱᱚᱣᱟ ᱵᱟᱲᱜᱮ ᱞᱟᱛᱟᱨ ᱵᱟᱹᱫᱽ ᱛᱮ ᱦᱮᱲᱦᱮᱫ ᱠᱟᱹᱢᱤ ᱫᱚᱭ ᱵᱷᱮᱡᱟ ᱟᱠᱟᱫ ᱠᱤᱱᱟ᱾ ᱠᱟᱹᱴᱤᱡ ᱜᱷᱟᱹᱲᱤᱡ ᱛᱟᱭᱱᱚᱢ ᱠᱷᱟᱱ ᱜᱮ ᱩᱱᱠᱤᱱ ᱴᱩᱣᱟᱹᱨ ᱜᱤᱫᱽᱨᱟᱹ ᱠᱟᱲᱚ ᱟᱨ ᱠᱩᱭᱞᱤ ᱫᱚ ᱡᱟᱦᱟᱸ ᱡᱮ ᱵᱤᱧ ᱠᱤᱱ ᱵᱮᱱᱟᱣ ᱟᱠᱟᱱᱟ, ᱩᱱᱠᱤᱱ ᱫᱚ ᱟᱹᱠᱤᱱᱤᱡ ᱢᱟᱢᱚᱛ ᱟᱨ ᱟᱹᱛᱩ ᱦᱚᱲ ᱴᱷᱮᱱ ᱢᱩᱪᱟᱹᱫ ᱵᱤᱫᱟᱹᱭ ᱦᱟᱛᱟᱣ ᱨᱮᱱᱟᱜ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱢᱤᱫ ᱜᱷᱟᱹᱲᱤᱡ ᱛᱟᱭᱱᱚᱢ ᱠᱷᱟᱱ ᱜᱮ ᱩᱱᱠᱤᱱ ᱫᱚ ᱢᱩᱪᱟᱹᱫ ᱵᱤᱫᱟᱹᱭ ᱠᱚ ᱮᱢᱟᱫ ᱠᱤᱱᱟ ᱟᱨ ᱞᱮᱧ ᱵᱚᱱ ᱟᱛᱮᱫ ᱵᱟᱹᱫᱽ ᱠᱷᱚᱱ ᱚᱰᱚᱠ ᱠᱟᱛᱮ ᱫᱚᱨᱭᱟ ᱥᱮᱫ ᱠᱤᱱ ᱟᱬᱜᱚ ᱥᱮᱱ ᱮᱱᱟ᱾ ᱡᱟᱦᱟᱸ ᱥᱮᱫ ᱛᱮ ᱩᱱᱠᱤᱱ ᱠᱤᱱ ᱞᱮᱧ ᱥᱮᱱ ᱤᱫᱤ ᱞᱮᱱᱟ, ᱚᱱᱠᱟ ᱛᱮᱜᱮ ᱛᱟᱭᱚᱢ ᱵᱤᱫᱟᱹᱞ ᱫᱚ ᱵᱟᱨᱭᱟ ᱜᱟᱰᱟ ᱢᱤᱫ ᱥᱟᱶᱛᱮ ᱠᱟᱲᱚ ᱠᱩᱭᱞᱤ ᱢᱮᱱᱛᱮ ᱥᱤᱨᱡᱚᱱ ᱟᱠᱟᱱᱟ᱾ ᱡᱟᱦᱟᱸ ᱦᱚᱨ ᱛᱮ ᱠᱟᱲᱚᱭ ᱞᱮᱧ ᱤᱫᱤᱭᱮᱱᱟ, ᱚᱱᱟ ᱠᱷᱟᱸᱫᱤᱨ ᱚᱛᱮᱫ ᱨᱮ ᱞᱤᱸᱜᱤᱱ ᱜᱟᱰᱟ ᱫᱟᱜ ᱫᱚ ᱵᱚᱰᱮ ᱜᱮᱭᱟ, ᱟᱨ ᱡᱟᱦᱟᱸ ᱞᱮᱠᱟᱛᱮ ᱠᱩᱭᱞᱤ ᱞᱮᱧ ᱥᱮᱱ ᱞᱮᱱᱟᱭ, ᱚᱱᱟ ᱯᱟᱦᱴᱟ ᱨᱮᱱᱟᱜ ᱜᱟᱰᱟ ᱫᱟᱜ ᱫᱚ ᱟᱹᱰᱤ ᱯᱷᱟᱹᱨᱪᱟᱹ ᱜᱮᱭᱟ᱾ ᱱᱚᱣᱟ ᱠᱟᱲᱚ ᱠᱚᱭᱞᱤ ᱜᱟᱰᱟ ᱫᱚ ᱟᱹᱰᱤ ᱡᱤᱞᱤᱧ ᱥᱮᱱ ᱠᱟᱛᱮ ᱢᱤᱫ ᱴᱷᱮᱱ ᱜᱮ ᱢᱮᱥᱟᱭᱮᱱᱟ, ᱢᱮᱱᱠᱷᱟᱱ ᱚᱱᱟ ᱜᱟᱰᱟ ᱫᱟᱜ ᱨᱮᱱᱟᱜ ᱵᱟᱨ ᱞᱮᱠᱟᱱ ᱞᱤᱸᱜᱤᱱ ᱫᱚ ᱱᱤᱛ ᱦᱚᱸ ᱧᱮᱧᱟᱢᱚᱜ ᱜᱮᱭᱟ᱾ ᱚᱱᱟ ᱜᱟᱰᱟ ᱨᱮᱱᱟᱜ ᱧᱩᱛᱩᱢ ᱱᱮᱛᱟᱨ ᱫᱚ ᱠᱚᱭᱮᱞ ᱠᱟᱨᱚ ᱢᱮᱱᱛᱮ ᱧᱩᱢ ᱥᱚᱫᱚᱨᱚᱜ ᱠᱟᱱᱟ᱾ ᱱᱚᱣᱟ ᱜᱟᱰᱟ ᱫᱚ ᱢᱟᱨᱟᱝ ᱜᱟᱰᱟ ᱠᱚ ᱢᱩᱫᱽ ᱨᱮᱦᱚᱸ ᱧᱩᱢ ᱧᱟᱢᱚᱜ ᱠᱟᱱ ᱜᱮᱭᱟ᱾ ᱢᱮᱱᱠᱷᱟᱱ ᱢᱟᱢᱤᱛ ᱛᱮᱫ ᱡᱟᱦᱟᱸ ᱨᱩᱯᱟᱹ ᱢᱟᱞᱟ ᱟᱹᱜᱩ ᱠᱤᱱ ᱞᱟᱹᱜᱤᱫ ᱠᱤᱱ ᱢᱮᱛᱟ ᱦᱟᱫᱮ ᱛᱟᱦᱮᱸᱫ, ᱩᱱᱤ ᱢᱟᱢᱤᱛ ᱛᱮᱫ ᱫᱚ ᱚᱲᱟᱜ ᱨᱮ ᱥᱮᱱ ᱠᱟᱛᱮ ᱴᱩᱠᱩᱡ ᱵᱷᱤᱛᱨᱤ ᱨᱮ ᱨᱩᱯᱟᱹ ᱢᱟᱞᱟᱭ ᱯᱟᱱᱛᱮᱭᱮᱫ ᱵᱮᱲᱟ ᱨᱮᱜᱮ ᱢᱤᱫ ᱟᱭᱟᱝ ᱵᱤᱧ ᱫᱚ ᱴᱩᱠᱩᱡ ᱵᱷᱤᱛᱨᱤ ᱨᱮ ᱛᱟᱦᱮᱸ ᱠᱟᱱᱟᱭ, ᱩᱱᱤ ᱜᱮ ᱜᱮᱨ ᱠᱮᱫᱮ ᱛᱮ ᱢᱟᱢᱤ ᱛᱮᱫ ᱫᱚ ᱚᱸᱰᱮ ᱜᱮ ᱜᱚᱡ ᱩᱛᱟᱹᱨ ᱮᱱᱟᱭ᱾ ᱟᱹᱛᱩ ᱦᱚᱲ ᱟᱨ ᱢᱟᱢᱚᱛ ᱛᱮᱫ ᱫᱚ ᱠᱟᱲᱚ ᱠᱩᱭᱞᱤ ᱠᱤᱱ ᱵᱤᱧ ᱪᱤᱱ ᱛᱮ ᱧᱮᱞ ᱥᱮᱱ ᱛᱟᱭᱱᱚᱢ ᱚᱲᱟᱜ ᱨᱮᱜᱮ ᱨᱩᱣᱟᱹᱲ ᱦᱮᱡ ᱮᱱᱟ ᱠᱚ᱾ ᱠᱷᱟᱱ ᱜᱮ ᱢᱟᱢᱤ ᱛᱮᱫᱟᱜ ᱦᱚᱲᱢᱚ ᱪᱮᱛᱟᱱ ᱞᱮᱧ ᱵᱟᱲᱟ ᱨᱮᱱᱟᱜ ᱪᱤᱱᱦᱟᱹ ᱠᱚ ᱧᱮᱞ ᱠᱮᱜᱼᱟ᱾ ᱢᱟᱢᱚᱛ ᱛᱮᱫ ᱟᱨ ᱟᱹᱛᱩ ᱦᱚᱲ ᱠᱚ ᱱᱚᱣᱟ ᱢᱟᱨᱟᱝ ᱵᱩᱨᱩ ᱨᱟᱜ ᱞᱤᱞᱟᱹ ᱠᱚ ᱧᱮᱞ ᱠᱮᱜᱼᱟ᱾ ᱤᱱᱟᱹ ᱦᱤᱞᱚᱜ ᱠᱷᱚᱱ ᱜᱮ ᱯᱟᱨᱟᱵᱽ ᱫᱚ ᱜᱚᱢᱦᱟ ᱯᱟᱨᱟᱵᱽ ᱢᱮᱱᱛᱮ ᱞᱟᱹᱭ ᱯᱟᱥᱱᱟᱣ ᱮᱱᱟ ᱟᱨ ᱜᱟᱢᱟ ᱯᱟᱨᱟᱵᱽ ᱫᱚ ᱡᱟᱱᱟᱢ ᱟᱭᱳᱣᱟᱜ ᱧᱩᱛᱩᱢ ᱟᱨ ᱟᱹᱠᱤᱱ ᱫᱩᱞᱟᱹᱲ ᱦᱚᱯᱚᱱ ᱠᱤᱱᱟᱜ ᱦᱚᱴᱚᱜ ᱨᱮ ᱟᱨᱣᱟᱞ ᱨᱩᱯᱟᱹ ᱢᱟᱞᱟ ᱜᱮ ᱟᱭᱳ ᱫᱩᱞᱟᱹᱲ ᱟᱨ ᱢᱟᱢᱤ ᱛᱮᱫ ᱜᱮ ᱯᱟᱨᱟᱵᱽ ᱦᱤᱞᱚᱜ ᱮᱜᱮᱨ ᱥᱮ ᱫᱟᱞ ᱛᱚᱞ ᱠᱮᱫ ᱠᱤᱱ ᱛᱮ ᱯᱤᱲᱟᱹ ᱯᱷᱟᱸᱰᱟ ᱫᱚᱭ ᱧᱟᱢ ᱞᱮᱜᱼᱟ᱾ ᱚᱱᱟᱛᱮ ᱱᱮᱛᱟᱨ ᱦᱚᱸ ᱜᱚᱢᱦᱟ ᱨᱮᱫᱚ ᱵᱟᱹᱫᱽ ᱵᱟᱹᱭᱦᱟᱹᱲ ᱨᱮ ᱡᱟᱦᱟᱱᱟᱜ ᱞᱮᱠᱟᱱ ᱠᱟᱹᱢᱤ ᱜᱮ ᱵᱟᱨᱚᱱ ᱜᱮᱭᱟ᱾ ᱩᱱᱠᱤᱱ ᱠᱟᱲᱚ ᱠᱩᱭᱞᱤ ᱴᱩᱣᱟᱹᱨ ᱜᱤᱫᱽᱨᱟᱹ ᱟᱜ ᱧᱩᱛᱩᱢ ᱜᱮ ᱠᱟᱲᱚ ᱠᱩᱭᱞᱤ ᱜᱟᱰᱟ ᱧᱩᱛᱩᱢ ᱛᱮ ᱱᱟᱜᱟᱢ ᱨᱮ ᱜᱚᱴᱟ ᱫᱤᱥᱚᱢ ᱯᱟᱥᱱᱟᱣ ᱟᱠᱟᱱᱟ᱾ ᱱᱚᱣᱟ ᱠᱟᱲᱚ ᱠᱩᱭᱞᱤ ᱛᱤᱠᱤᱱᱟᱜ ᱠᱟᱛᱷᱟ ᱟᱸᱡᱚᱢ ᱠᱟᱛᱮ ᱚᱠᱟ ᱞᱮᱠᱟ ᱯᱮ ᱵᱩᱡᱷᱟᱹᱣᱮᱫ ᱛᱟᱵᱚᱱᱟ, ᱚᱱᱟ ᱞᱟᱹᱜᱤᱫ ᱛᱮᱫᱚ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱫᱚᱦᱲᱟ ᱛᱮ ᱥᱟᱱᱟᱢ ᱠᱚ ᱡᱚᱦᱟᱨ᱾